ᱡᱮ ᱥᱟᱱᱛᱟᱲᱤ ᱯᱟᱹᱨᱥᱤ ᱨᱮᱱᱟᱜ, ᱥᱟᱱᱛᱟᱲᱤ ᱨᱮᱱᱟᱜ ᱟᱞᱟᱫᱟ ᱢᱤᱫᱴᱤᱡ ᱟᱠᱷᱚᱨ ᱡᱮᱢᱚᱱ ᱛᱟᱦᱮᱱ ᱢᱟ, ᱡᱮᱢᱚᱱ ᱮᱴᱟᱜ ᱯᱟᱹᱨᱥᱤ ᱠᱚᱨᱮ ᱡᱮᱨᱚᱠᱚᱢ ᱢᱮᱱᱟᱜ ᱠᱟᱫᱟ᱾ ᱢᱮᱱᱠᱷᱟᱱ ᱡᱟᱦᱟᱸᱭ ᱠᱚᱠᱚ ᱵᱤᱨᱩᱫᱷ ᱫᱟ, ᱩᱱᱠᱩ ᱫᱚ ᱪᱮᱫ ᱦᱚᱛᱮᱡ ᱛᱮᱠᱚ ᱵᱤᱨᱩᱫᱷ ᱫᱟ, ᱵᱟᱹᱧ ᱵᱩᱡᱽ ᱫᱟᱲᱮᱭᱟᱛᱟ ᱠᱚ ᱠᱟᱱᱟ᱾ ᱪᱮᱫᱟᱜ ᱥᱮ ᱡᱟᱦᱟᱸ ᱦᱚᱛᱮᱡ ᱛᱮᱠᱚ ᱵᱤᱨᱩᱫᱷ ᱫᱟ, ᱡᱟᱦᱟᱸ ᱯᱟᱹᱨᱥᱤ, ᱡᱟᱦᱟᱸ ᱟᱠᱷᱚᱨ ᱠᱚ ᱦᱚᱛᱮᱡ ᱛᱮ, ᱚᱱᱟ ᱟᱠᱷᱚᱨ ᱠᱚᱫᱚ ᱥᱟᱱᱛᱟᱲᱤ ᱥᱟᱶᱦᱮᱫ ᱨᱮᱱᱟᱜ, ᱥᱟᱱᱛᱟᱲᱤ ᱯᱟᱹᱨᱥᱤ ᱨᱮᱱᱟᱜ ᱟᱠᱷᱚᱨ ᱫᱚ ᱵᱟᱝ ᱠᱟᱱᱟ᱾ ᱚᱱᱟ ᱦᱚᱛᱮᱡ ᱛᱮ ᱩᱱᱠᱩ ᱠᱚᱧ ᱢᱮᱛᱟ ᱠᱚᱣᱟ, ᱫᱮ ᱟᱯᱮ ᱠᱚᱫᱚ ᱟᱞᱚᱯᱮ ᱵᱤᱨᱳᱫᱷ ᱛᱟᱵᱚᱱᱟ, ᱟᱯᱮ ᱦᱚᱸ ᱠᱟᱹᱴᱤᱡ ᱵᱩᱡᱽ ᱛᱮᱱᱟᱜ ᱠᱩᱨᱩᱢᱩᱴᱩᱭ ᱛᱟᱵᱚᱱ ᱯᱮ᱾ ᱪᱮᱫᱟᱜ ᱥᱮ ᱱᱚᱣᱟ ᱚᱞ ᱪᱤᱠᱤ ᱫᱚ ᱟᱵᱚ ᱥᱟᱱᱛᱟᱲᱟᱜ, ᱥᱟᱱᱛᱟᱲ ᱯᱟᱹᱨᱥᱤ ᱨᱮᱱᱟᱜ ᱢᱤᱫᱴᱤᱡ ᱟᱠᱷᱚᱨ ᱠᱟᱱᱟ, ᱩᱯᱨᱩᱢ ᱠᱟᱱᱟ᱾ ᱡᱟᱦᱟᱸ ᱦᱚᱛᱮᱡ ᱛᱮ ᱱᱤᱛᱚᱜ ᱫᱤᱥᱚᱢ ᱛᱟᱞᱟᱨᱮ ᱱᱚᱜᱼᱚᱭ ᱤᱧ ᱵᱟᱞ ᱥᱟᱦᱤᱛᱛᱚ ᱯᱩᱨᱚᱥᱠᱟᱨ ᱤᱧ ᱧᱟᱢᱮᱫ ᱛᱟᱵᱚᱱᱟ᱾ ᱠᱚᱞ ᱵᱟᱹᱭᱥᱟᱹᱣ ᱠᱟᱛᱮᱫ ᱦᱚᱸ ᱚᱱᱟ ᱨᱮᱱᱟᱜ ᱫᱟᱜ ᱡᱮ ᱵᱷᱟᱹᱜᱤ ᱧᱚᱜ ᱞᱮ ᱧᱟᱢ ᱮᱫᱟ, ᱚᱱᱠᱟ ᱫᱚ ᱵᱟᱝ᱾ ᱥᱤᱛᱩᱝ ᱫᱤᱱ ᱫᱚ ᱟᱸᱡᱮᱫ ᱦᱚᱸ ᱟᱸᱡᱮᱫᱚᱜᱼᱟ, ᱟᱨ ᱵᱟᱹᱲᱤᱡ ᱞᱮᱱᱠᱷᱟᱡ ᱫᱚ ᱥᱟᱨᱟᱣ ᱦᱚᱲ ᱦᱚᱸ ᱟᱹᱰᱤ ᱫᱤᱱ ᱯᱚᱨᱮ ᱠᱚ ᱦᱤᱡᱩᱜᱼᱟ᱾ ᱰᱟᱦᱟᱨ ᱠᱚᱦᱚᱸ ᱤᱱᱠᱟᱹ ᱜᱮ ᱢᱮᱱᱟᱜ ᱠᱟᱫᱟ, ᱫᱚᱢᱮ ᱫᱚ ᱵᱟᱝ ᱵᱚᱫᱚᱞ ᱠᱟᱱᱟ᱾ ᱚᱠᱟ ᱠᱚᱨᱮ ᱫᱚᱠᱚ ᱰᱷᱟᱹᱞᱟᱹᱭ ᱠᱟᱫᱟ, ᱚᱠᱟ ᱠᱚᱨᱮ ᱫᱚ ᱵᱟᱝ᱾ ᱚᱱᱟ ᱠᱚᱨᱮ ᱫᱚ ᱰᱷᱮᱨ ᱜᱮ ᱚᱱᱟ ᱞᱚᱥᱚᱫᱚᱜᱼᱟ ᱟᱥᱟᱲ ᱥᱟᱱ ᱫᱤᱱ ᱫᱚ᱾ ᱚᱞᱪᱤᱠᱤ ᱟᱠᱷᱚᱨ ᱫᱚ ᱟᱵᱚ ᱥᱟᱱᱛᱟᱲᱤ ᱯᱟᱹᱨᱥᱤ ᱨᱮᱱᱟᱜ ᱢᱤᱫᱴᱤᱡ ᱟᱠᱷᱚᱨ ᱠᱟᱱᱟ᱾ ᱚᱱᱟ ᱫᱚ ᱟᱵᱚᱣᱟᱜ ᱚᱱᱟ ᱪᱮᱛᱟᱱ ᱨᱮ ᱫᱟᱭᱟ ᱫᱩᱞᱟᱹᱲ ᱢᱮᱱᱟᱜ ᱟᱠᱟᱫ ᱛᱟᱵᱚᱱ ᱛᱮ ᱟᱵᱚ ᱫᱚᱵᱚᱱ ᱚᱞᱚᱜ ᱯᱟᱲᱦᱟᱜ ᱟᱵᱚᱱ ᱚᱞᱪᱤᱠᱤ ᱟᱠᱷᱚᱨ ᱛᱮ, ᱥᱟᱱᱛᱟᱲᱤ ᱯᱟᱹᱨᱥᱤ ᱛᱮ᱾ ᱢᱮᱱᱠᱷᱟᱱ ᱮᱴᱟᱜ ᱠᱚᱛᱚ ᱚᱱᱠᱟ ᱫᱩᱞᱟᱹᱲ ᱟᱛᱮᱫ ᱛᱚ ᱵᱟᱠᱚ ᱯᱟᱲᱦᱟᱣᱟ᱾ ᱩᱱᱠᱩ ᱫᱚ ᱡᱟᱛᱮ ᱠᱟᱹᱢᱤ ᱠᱚ ᱧᱟᱢ ᱢᱟ, ᱚᱱᱮ ᱚᱱᱟ ᱦᱚᱛᱮᱡ ᱛᱮᱠᱚ ᱯᱟᱲᱦᱟᱣᱟ᱾ ᱟᱫᱚ ᱜᱤᱫᱟᱹᱨ ᱫᱚᱧ ᱢᱮᱛᱟ ᱠᱚᱣᱟ, ᱠᱟᱹᱢᱤ ᱛᱚᱯᱮ ᱧᱟᱢ ᱜᱮᱭᱟ, ᱢᱮᱱᱠᱷᱟᱱ ᱱᱚᱣᱟ ᱪᱮᱛᱟᱱ ᱨᱮ ᱡᱟᱦᱟᱸ ᱫᱩᱞᱟᱹᱲ ᱛᱟᱦᱮᱱᱟ, ᱚᱱᱮ ᱚᱱᱟ ᱫᱩᱞᱟᱹᱲ ᱟᱛᱮᱫ ᱜᱮ ᱟᱯᱮ ᱫᱚ ᱚᱞᱪᱤᱠᱤ ᱛᱮ ᱚᱞᱚᱜ ᱛᱟᱵᱚᱱ ᱯᱮ᱾ ᱟᱨ ᱤᱱᱟᱹ ᱠᱟᱛᱮᱫ ᱱᱚᱜᱼᱚᱭ ᱱᱟᱭ ᱛᱮ ᱱᱟᱯᱟᱭ ᱛᱮ ᱥᱠᱩᱞ ᱨᱮ ᱯᱟᱲᱦᱟᱜ ᱛᱟᱵᱚᱱ ᱯᱮ᱾ ᱡᱟᱦᱟᱸ ᱠᱚ ᱥᱠᱩᱞ ᱠᱚᱨᱮ ᱢᱮᱱᱟᱜ ᱠᱟᱫᱟ, ᱥᱟᱱᱛᱟᱞᱤ ᱯᱟᱹᱨᱥᱤ ᱢᱮᱱᱟᱜ ᱠᱟᱫᱟ, ᱚᱱᱟ ᱠᱚᱨᱮ ᱫᱚ ᱥᱟᱱᱛᱟᱞᱤ ᱛᱮ ᱯᱟᱲᱦᱟᱜ ᱛᱟᱵᱚᱱ᱾ ᱵᱟᱞ ᱥᱟᱦᱤᱛᱛᱚ ᱯᱩᱨᱚᱥᱠᱟᱨᱤᱧ ᱧᱟᱢ ᱮᱫᱟ, ᱢᱟᱱᱮ ᱥᱤᱥᱩ ᱥᱟᱦᱤᱛᱛᱚ ᱯᱩᱨᱚᱥᱠᱟᱨ᱾ ᱱᱚᱣᱟ ᱟᱸᱡᱚᱢ ᱠᱟᱛᱮᱫ ᱟᱹᱰᱤ ᱨᱟᱹᱥᱠᱟᱹᱧ ᱵᱩᱡᱽ ᱮᱫᱟ, ᱪᱮᱫᱟᱜ ᱥᱮ ᱟᱹᱰᱤ ᱯᱟᱹᱦᱤᱞ ᱠᱷᱚᱱᱟᱜ ᱜᱮ ᱚᱞ ᱢᱟᱧ ᱚᱞᱮᱫ ᱜᱮ, ᱦᱟᱱᱮ ᱦᱩᱰᱤᱧ ᱵᱤᱫᱟᱹᱞ ᱠᱷᱚᱱᱟᱜ, ᱠᱞᱟᱥ 6 ᱠᱚᱨᱮ ᱠᱷᱚᱱᱟᱜ ᱜᱤᱧ ᱚᱞ ᱵᱮᱞ ᱨᱮᱫᱚ ᱡᱚᱯᱲᱟᱣ ᱢᱮᱱᱟᱜ ᱟᱠᱟᱫᱤᱧᱟᱹ᱾ ᱛᱟᱦᱞᱮ ᱟᱨᱚ ᱪᱮᱫ ᱤᱧ ᱞᱟᱹᱭᱟ, ᱠᱞᱟᱥ ᱦᱚᱭᱛᱳ 3-4 ᱠᱷᱚᱱᱟᱜ ᱜᱮ, ᱩᱱ ᱥᱚᱢᱚᱭ ᱫᱚ ᱡᱮᱦᱮᱛᱩ ᱜᱟᱭᱟᱱ ᱠᱚ ᱦᱩᱭ ᱵᱟᱲᱟᱜ ᱠᱟᱱ ᱛᱟᱦᱮᱱᱟ, ᱠᱚᱢᱯᱤᱴᱤᱥᱮᱱ ᱜᱟᱭᱟᱱ ᱧᱮᱧᱮᱞ ᱞᱮ ᱪᱟᱞᱟᱜ ᱠᱟᱱ ᱛᱟᱦᱮᱱᱟ᱾ ᱟᱫᱚ ᱚᱱᱮ ᱡᱮ ᱩᱱᱠᱩ ᱠᱚ ᱜᱟᱭᱟᱱ ᱫᱟ, ᱛᱟᱦᱞᱮ ᱚᱱᱟ ᱨᱮᱱᱟᱜ ᱢᱤᱫᱴᱤᱡ ᱵᱳᱭ ᱢᱮᱱᱟᱜ ᱠᱟᱫᱟ, ᱚᱱᱟ ᱵᱳᱭ ᱠᱚ ᱚᱞ ᱫᱟᱭ, ᱚᱱᱟ ᱠᱚ ᱵᱳᱭ ᱯᱟᱲᱦᱟᱣ ᱠᱟᱛᱮᱫ ᱠᱚ ᱜᱟᱦᱟᱣ ᱮᱫᱟ ᱥᱴᱮᱡᱽ ᱨᱮ᱾ ᱛᱟᱦᱞᱮ ᱚᱱᱮ ᱚᱱᱟ ᱡᱮ ᱢᱚᱱᱮᱨᱮ ᱟᱹᱭᱠᱟᱹᱣ ᱟᱹᱫᱤᱧᱟ, ᱛᱟᱦᱞᱮ ᱤᱧ ᱦᱚᱸ ᱦᱟᱯᱮ ᱥᱮ ᱚᱱᱠᱟᱧ ᱚᱞ ᱞᱮᱜᱟᱭᱟ, ᱪᱮᱫ ᱞᱮᱠᱟ ᱜᱟᱱᱚᱜᱼᱟ᱾ ᱟᱫᱚ ᱮᱲᱮ ᱱᱟᱥᱮ ᱞᱮ ᱚᱞᱮᱫ ᱛᱟᱦᱮᱱᱟ, ᱜᱤᱫᱟᱹᱨ ᱠᱚᱞᱮ ᱠᱷᱮᱞᱮᱫ ᱛᱟᱦᱮᱱᱟ᱾ ᱟᱫᱚ ᱮᱱᱮ ᱤᱱᱠᱟᱹ ᱠᱟᱛᱮᱫ ᱜᱮ ᱯᱟᱥᱮᱡ ᱫᱚ ᱚᱸᱰᱮ ᱠᱷᱚᱡ ᱜᱮ ᱩᱫᱽᱜᱟᱹᱣ ᱤᱧ ᱧᱟᱢ ᱞᱮᱫ᱾ ᱠᱞᱟᱥ 6 ᱨᱮ ᱦᱤᱡᱩᱜ ᱛᱮᱫᱚ ᱢᱚᱱᱮ ᱨᱮ ᱦᱮᱡ ᱟᱹᱫᱤᱧᱟ ᱡᱮ ᱵᱟᱝ, ᱦᱟᱯᱮ ᱥᱮ ᱛᱟᱦᱚᱞᱮ ᱤᱧ ᱦᱚᱧ ᱚᱞ ᱞᱮᱜᱟᱭᱟ, ᱢᱮᱱᱠᱷᱟᱡ ᱜᱟᱭᱟᱱ ᱫᱚ ᱵᱟᱝ᱾ ᱩᱱ ᱥᱚᱢᱚᱭ ᱫᱚ ᱟᱹᱛᱩ ᱚᱲᱟᱜ ᱵᱟᱹᱜᱤ ᱠᱟᱛᱮᱫ ᱦᱟᱱᱮ ᱵᱚᱨᱫᱷᱚᱢᱟᱱ ᱞᱮ ᱥᱮᱱ ᱮᱱᱟ᱾ ᱚᱲᱟᱜ ᱠᱚᱨᱮᱱᱟᱜ ᱠᱟᱹᱴᱤᱡ ᱚᱥᱩᱵᱤᱫᱷᱟ ᱠᱷᱟᱹᱛᱤᱨ ᱛᱮ, ᱟᱹᱛᱩ ᱚᱲᱟᱜ ᱨᱮᱱᱟᱜ ᱵᱮᱯᱟᱨ ᱛᱚ ᱵᱷᱟᱹᱭᱟᱹᱛ ᱞᱮᱴᱷᱟ ᱛᱟᱦᱮᱱ ᱜᱮᱭᱟ᱾ ᱟᱫᱚ ᱡᱟᱭᱦᱳᱠ, ᱚᱱᱮ ᱡᱮ ᱢᱚᱱᱮᱨᱮ ᱢᱤᱫᱴᱤᱡ ᱠᱚᱥᱴᱚᱧ ᱧᱮᱞ ᱞᱮᱫᱟ ᱡᱮ ᱡᱟᱦᱟᱸ ᱠᱚᱥᱴᱚ ᱦᱚᱛᱮᱡ ᱛᱮ ᱟᱹᱛᱩ ᱚᱲᱟᱜ ᱵᱟᱹᱜᱤᱭᱟᱛᱮᱫ ᱵᱚᱨᱫᱷᱚᱢᱟᱱ ᱦᱮᱡ ᱦᱩᱭᱱᱟ᱾ ᱟᱫᱚ ᱩᱱ ᱥᱚᱢᱚᱭ ᱢᱤᱫᱴᱤᱡ ᱚᱱᱚᱬᱦᱮᱧ ᱚᱞ ᱠᱮᱫᱟ᱾ ᱚᱱᱟ ᱚᱱᱚᱬᱦᱮ ᱫᱚ ᱦᱩᱭᱩᱜ ᱠᱟᱱᱟ, ᱪᱮᱫ ᱦᱚᱛᱮᱡ ᱛᱮ ᱟᱹᱛᱩ ᱚᱲᱟᱜ ᱞᱮ ᱵᱟᱹᱜᱤᱭᱟᱫᱟ, ᱚᱱᱮ ᱚᱱᱟ ᱟᱛᱮᱫ ᱜᱮ᱾ ᱟᱪᱪᱷᱟ᱾ ᱦᱩᱰᱤᱧ ᱵᱤᱫᱟᱹᱞ ᱫᱚ ᱞᱟᱹᱭ ᱜᱟᱱᱚᱜᱼᱟ, ᱱᱚᱣᱟ ᱛᱮᱨᱮᱞᱰᱤ ᱨᱮᱦᱚᱸ ᱠᱟᱴᱟᱣ ᱟᱠᱟᱱ ᱛᱤᱧᱟᱹ, ᱯᱨᱟᱭᱢᱟᱨᱤ ᱠᱷᱚᱱᱟᱜ 5 ᱨᱮ ᱡᱚᱠᱷᱚᱱᱤᱧ ᱯᱟᱲᱦᱟᱣᱮᱱᱟ, ᱤᱱᱟᱹ ᱫᱷᱟᱹᱨᱤᱡ, ᱤᱱᱟᱹ ᱠᱟᱛᱮᱫ ᱛᱚ ᱵᱟᱡᱟᱨ ᱥᱮᱫ ᱪᱟᱞᱟᱣ ᱦᱩᱭᱱᱟ᱾ ᱟᱫᱚ ᱩᱱ ᱥᱚᱢᱚᱭ ᱡᱮᱨᱚᱠᱚᱢ ᱢᱤᱫᱴᱤᱡ ᱚᱸᱰᱮᱱᱟᱜ ᱯᱚᱨᱤᱵᱮᱥ ᱤᱧ ᱧᱮᱞ ᱞᱮᱫᱟ, ᱜᱟᱰᱟ ᱨᱮ ᱰᱟᱹᱰᱤ ᱛᱟᱦᱮᱸ ᱠᱟᱱᱟ, ᱥᱩᱡ ᱰᱟᱹᱰᱤ, ᱚᱸᱰᱮ ᱠᱷᱚᱱᱟᱜ ᱫᱟᱜ ᱟᱹᱜᱩᱭ ᱦᱩᱭᱩᱜ ᱠᱟᱱ ᱛᱟᱦᱮᱱᱟ᱾ ᱦᱚᱨ ᱵᱤᱨ ᱫᱚ ᱥᱮᱭ ᱱᱟᱱᱦᱟ ᱥᱟᱺᱦᱤᱡ ᱛᱟᱦᱮᱸ ᱠᱟᱱᱟ ᱜᱟᱹᱰᱤ ᱰᱟᱦᱟᱨ, ᱢᱮᱱᱠᱷᱟᱱ ᱫᱚ ᱵᱟᱹᱭ ᱵᱟᱹᱭ ᱛᱮ ᱠᱟᱹᱴᱤᱡ ᱵᱚᱫᱚᱞ ᱟᱠᱟᱱᱟ᱾ ᱱᱤᱛᱚᱜ ᱫᱚ ᱥᱩᱡ ᱰᱟᱹᱰᱤ ᱫᱟᱜ ᱫᱚ ᱵᱟᱝ, ᱱᱤᱛᱚᱜ ᱫᱚ ᱠᱚᱞ ᱠᱚ ᱵᱟᱹᱭᱥᱟᱹᱣ ᱟᱠᱟᱫ ᱞᱮᱭᱟ᱾ ᱢᱮᱱᱠᱷᱟᱱ ᱫᱚ ᱠᱚᱞ ᱵᱟᱹᱭᱥᱟᱹᱣ ᱠᱟᱛᱮᱫ ᱦᱚᱸ ᱚᱱᱟ ᱨᱮᱱᱟᱜ ᱫᱟᱜ ᱡᱮ ᱵᱷᱟᱹᱜᱤ ᱧᱚᱜ ᱞᱮ ᱧᱟᱢ ᱮᱫᱟ, ᱚᱱᱠᱟ ᱫᱚ ᱵᱟᱝ᱾ ᱥᱤᱛᱩᱝ ᱫᱤᱱ ᱫᱚ ᱟᱸᱡᱮᱫ ᱦᱚᱸ ᱟᱸᱡᱮᱫᱚᱜᱼᱟ, ᱟᱨ ᱵᱟᱹᱲᱤᱡ ᱞᱮᱱᱠᱷᱟᱡ ᱫᱚ ᱥᱟᱨᱟᱣ ᱦᱚᱲ ᱦᱚᱸ ᱟᱹᱰᱤ ᱫᱤᱱ ᱯᱚᱨᱮ ᱠᱚ ᱦᱤᱡᱩᱜᱼᱟ, 8-10 ᱫᱤᱱ ᱯᱚᱨᱮ᱾ ᱟᱫᱚ ᱰᱟᱦᱟᱨ ᱠᱚ ᱪᱮᱫ ᱟᱨ ᱞᱮᱠᱟ ᱢᱮᱱᱟᱜᱼᱟ? ᱰᱟᱦᱟᱨ ᱠᱚᱦᱚᱸ ᱤᱱᱠᱟᱹ ᱜᱮ ᱢᱮᱱᱟᱜ ᱟᱠᱟᱫᱟ, ᱫᱚᱢᱮ ᱫᱚ ᱵᱟᱝ ᱵᱚᱫᱚᱞ ᱟᱠᱟᱱᱟ᱾ ᱚᱠᱟ ᱠᱚᱨᱮ ᱫᱚᱠᱚ ᱰᱷᱟᱹᱞᱟᱹᱭ ᱟᱠᱟᱫᱟ, ᱚᱠᱟ ᱠᱚᱨᱮ ᱫᱚ ᱵᱟᱝ᱾ ᱚᱱᱟ ᱠᱚᱨᱮ ᱫᱚ ᱰᱷᱮᱨ ᱜᱮ ᱚᱱᱟ ᱞᱚᱥᱚᱫᱚᱜᱼᱟ ᱟᱥᱟᱲ ᱥᱟᱱ ᱫᱤᱱ ᱫᱚ᱾ ᱟᱨ ᱮᱢᱱᱤ ᱨᱮᱦᱚᱸ ᱰᱚᱵᱷᱟᱜ ᱠᱚᱜᱼᱟ, ᱟᱫᱚ ᱟᱥᱟᱲ ᱥᱟᱱ ᱫᱤᱱ ᱵᱟᱝ ᱠᱟᱱ ᱨᱮᱦᱚᱸ ᱜᱟᱹᱰᱤ ᱪᱟᱞᱟᱣ ᱫᱚ ᱚᱥᱩᱵᱤᱫᱷᱟ ᱠᱟᱱ ᱜᱮᱭᱟ᱾ ᱩᱱᱠᱩ ᱫᱤᱥ ᱦᱩᱫᱤᱥᱤᱧ ᱮᱢᱟ ᱠᱚᱣᱟ ᱱᱚᱝᱠᱟ ᱞᱮᱠᱟ, ᱚᱞᱪᱤᱠᱤ ᱟᱠᱷᱚᱨ ᱫᱚ ᱟᱵᱚ ᱥᱟᱱᱛᱟᱲᱤ ᱯᱟᱹᱨᱥᱤ ᱨᱮᱱᱟᱜ ᱢᱤᱫᱴᱤᱡ ᱟᱠᱷᱚᱨ ᱠᱟᱱᱟ᱾ ᱚᱱᱟ ᱫᱚ ᱟᱵᱚᱣᱟᱜ ᱚᱱᱟ ᱪᱮᱛᱟᱱ ᱨᱮ ᱫᱟᱭᱟ ᱫᱩᱞᱟᱹᱲ ᱢᱮᱱᱟᱜ ᱟᱠᱟᱫ ᱛᱟᱵᱚᱱ ᱛᱮ ᱟᱵᱚ ᱫᱚᱵᱚᱱ ᱚᱞᱚᱜ ᱯᱟᱲᱦᱟᱜ ᱟᱵᱚᱱ ᱚᱞᱪᱤᱠᱤ ᱟᱠᱷᱚᱨ ᱛᱮ, ᱥᱟᱱᱛᱟᱲᱤ ᱯᱟᱹᱨᱥᱤ ᱛᱮ᱾ ᱢᱮᱱᱠᱷᱟᱱ ᱮᱴᱟᱜ ᱠᱚ ᱛᱚ ᱚᱱᱠᱟ ᱫᱩᱞᱟᱹᱲ ᱟᱛᱮᱫ ᱛᱚ ᱵᱟᱠᱚ ᱯᱟᱲᱦᱟᱣᱟ᱾ ᱩᱱᱠᱩ ᱫᱚ ᱡᱟᱛᱮ ᱠᱟᱹᱢᱤ ᱠᱚ ᱧᱟᱢ ᱢᱟ, ᱚᱱᱮ ᱚᱱᱟ ᱦᱚᱛᱮᱡ ᱛᱮᱠᱚ ᱯᱟᱲᱦᱟᱣᱟ᱾ ᱟᱫᱚ ᱜᱤᱫᱟᱹᱨ ᱫᱚᱧ ᱢᱮᱛᱟ ᱠᱚᱣᱟ, ᱠᱟᱹᱢᱤ ᱛᱚᱯᱮ ᱧᱟᱢ ᱜᱮᱭᱟ, ᱢᱮᱱᱠᱷᱟᱱ ᱱᱚᱣᱟ ᱪᱮᱛᱟᱱ ᱨᱮ ᱡᱟᱦᱟᱸ ᱫᱩᱞᱟᱹᱲ ᱛᱟᱦᱮᱱᱟ, ᱚᱱᱮ ᱚᱱᱟ ᱫᱩᱞᱟᱹᱲ ᱟᱛᱮᱫ ᱜᱮ ᱟᱯᱮ ᱫᱚ ᱚᱞᱪᱤᱠᱤ ᱛᱮ ᱚᱞᱚᱜ ᱛᱟᱵᱚᱱ ᱯᱮ᱾ ᱟᱨ ᱤᱱᱟᱹ ᱠᱟᱛᱮᱫ ᱱᱚᱜᱼᱚᱭ ᱱᱟᱭᱛᱮ ᱱᱟᱯᱟᱭ ᱛᱮ ᱥᱠᱩᱞ ᱨᱮ ᱯᱟᱲᱦᱟᱜ ᱛᱟᱵᱚᱱ ᱯᱮ᱾ ᱡᱟᱦᱟᱸ ᱠᱚ ᱥᱠᱩᱞ ᱠᱚᱨᱮ ᱢᱮᱱᱟᱜ ᱠᱟᱫᱟ, ᱥᱟᱱᱛᱟᱞᱤ ᱯᱟᱹᱨᱥᱤ ᱢᱮᱱᱟᱜ ᱠᱟᱫᱟ, ᱚᱱᱟ ᱠᱚᱨᱮ ᱫᱚ ᱥᱟᱱᱛᱟᱞᱤ ᱛᱮ ᱯᱟᱲᱦᱟᱜ ᱛᱟᱵᱚᱱ ᱯᱮ᱾ ᱩᱱᱠᱩ ᱫᱚᱧ ᱢᱮᱛᱟ ᱠᱚᱣᱟ, ᱱᱚᱜᱼᱚᱭ ᱡᱚᱛᱚ ᱯᱟᱹᱨᱥᱤ ᱨᱮᱱᱟᱜ ᱜᱮ ᱢᱤᱫᱴᱤᱡ ᱟᱞᱟᱜᱽ ᱟᱞᱟᱜᱽ ᱟᱠᱷᱚᱨ ᱢᱮᱱᱟᱜ ᱠᱟᱫᱟ᱾ ᱡᱮᱢᱚᱱ ᱦᱟᱱᱮ ᱦᱤᱱᱫᱤ ᱠᱚᱣᱟᱜ ᱫᱚ ᱨᱳᱢᱟᱱ, ᱮᱱᱛᱮᱫ ᱦᱤᱱᱫᱤ ᱫᱮᱵᱽᱱᱟᱜᱚᱨᱤ ᱢᱮᱱᱟᱜ ᱠᱟᱫᱟ᱾ ᱵᱟᱝᱟᱞᱤ ᱠᱚᱣᱟᱜ ᱫᱚ ᱵᱟᱝᱞᱟ ᱵᱚᱨᱱᱚᱢᱟᱞᱟ ᱢᱮᱱᱟᱜ ᱟᱠᱟᱫ ᱛᱟᱠᱚᱣᱟ᱾ ᱚᱱᱟ ᱛᱮᱜᱮ ᱩᱱᱠᱩ ᱫᱚᱠᱚ ᱦᱟᱨᱟ ᱨᱟᱠᱟᱵᱚᱜᱼᱟ᱾ ᱚᱱᱟ ᱨᱮᱱᱟᱜ ᱜᱮ ᱢᱤᱫᱴᱤᱡ, ᱚᱱᱟ ᱯᱟᱹᱨᱥᱤ ᱨᱮᱱᱟᱜ ᱜᱮ ᱟᱭᱰᱮᱱᱴᱤᱴᱤ ᱠᱟᱱᱟ ᱚᱱᱟ ᱠᱚ, ᱮᱱᱛᱮᱫ ᱟᱠᱷᱚᱨ ᱠᱚ᱾ ᱚᱱᱠᱟᱜᱮ ᱟᱵᱚ ᱥᱟᱱᱛᱟᱲᱤ, ᱮᱱᱛᱮᱫ ᱥᱟᱱᱛᱟᱲᱟᱜ ᱠᱷᱟᱡ ᱫᱚ ᱚᱞ ᱪᱤᱠᱤ ᱟᱠᱷᱚᱨ ᱠᱟᱱᱟ ᱥᱟᱱᱛᱟᱲ ᱯᱟᱹᱨᱥᱤ ᱨᱮᱱᱟᱜ ᱫᱚ᱾ ᱱᱚᱣᱟ ᱥᱟᱱᱛᱟᱲᱤ ᱯᱟᱹᱨᱥᱤ ᱨᱮᱱᱟᱜ ᱟᱹᱰᱤ ᱟᱹᱰᱤ ᱟᱹᱲᱟᱹ ᱢᱮᱱᱟᱜ ᱠᱟᱫᱟ, ᱡᱟᱦᱟᱸ ᱮᱴᱟᱜ ᱮᱴᱟᱜ ᱯᱟᱹᱨᱥᱤ, ᱮᱱᱛᱮᱫ ᱟᱠᱷᱚᱨ ᱛᱮᱫᱚ ᱵᱟᱝ ᱯᱷᱩᱴᱮᱞᱚᱜᱼᱟ᱾ ᱦᱚᱭᱛᱳ ᱟᱵᱚ ᱡᱮᱢᱚᱱ ᱫᱟᱹᱭ, ᱢᱟᱹᱭ, ᱜᱟᱹᱭ, ᱚᱱᱟ ᱡᱚᱠᱷᱚᱱ ᱵᱚᱱ ᱚᱞᱟ, ᱚᱱᱟ ᱫᱚ ᱵᱟᱝᱞᱟ ᱟᱠᱷᱚᱨ ᱛᱮᱫᱚ ᱵᱟᱝ ᱚᱞᱚᱜᱼᱟ᱾ ᱟᱫᱚ ᱡᱟᱦᱟᱸᱭ ᱪᱤᱠᱤ ᱠᱚ ᱵᱤᱨᱩᱫᱷ ᱫᱟ, ᱩᱱᱠᱩ ᱫᱚ ᱠᱟᱹᱴᱤᱡ ᱱᱚᱛᱮ ᱵᱟᱲᱟᱭ ᱞᱟᱹᱠᱛᱤᱜ ᱠᱟᱱ ᱛᱟᱠᱚᱣᱟ᱾ ᱱᱚᱜᱼᱚᱭ ᱡᱮ 1905 ᱥᱟᱞ ᱨᱮ ᱨᱚᱜᱷᱩᱱᱟᱛᱷ ᱢᱩᱨᱢᱩᱭ ᱡᱟᱱᱟᱢ ᱞᱮᱱ ᱛᱟᱵᱚᱱᱟ, ᱩᱱᱤ ᱡᱚᱠᱷᱚᱱ ᱯᱨᱟᱭᱢᱟᱨᱤ ᱥᱠᱩᱞ ᱨᱮ ᱡᱚᱠᱷᱚᱱᱮ ᱪᱟᱞᱟᱜ ᱠᱟᱱᱟᱭ, ᱧᱮᱞ ᱫᱟᱭ ᱡᱮ ᱮᱴᱟᱜ ᱯᱟᱹᱨᱥᱤ ᱛᱮ ᱚᱸᱰᱮ ᱯᱟᱲᱦᱟᱜ ᱦᱩᱭᱩᱜ ᱠᱟᱱ ᱛᱤᱧᱟᱹ, ᱮᱴᱟᱜ ᱪᱤᱠᱤ ᱛᱮ ᱯᱟᱲᱦᱟᱜ ᱦᱩᱭᱩᱜ ᱠᱟᱱ ᱛᱤᱧᱟᱹ᱾ ᱩᱱ ᱠᱷᱚᱱᱟᱜ ᱡᱮ ᱟᱭᱟᱜ ᱢᱤᱫᱴᱤᱡ ᱢᱚᱱᱮ ᱨᱮ ᱦᱮᱡ ᱟᱫᱮᱭᱟ ᱡᱮ ᱪᱮᱫᱟᱜ ᱤᱧᱟᱹᱜ ᱛᱚ ᱥᱟᱱᱛᱟᱲᱤ ᱯᱟᱹᱨᱥᱤ ᱠᱟᱱ ᱛᱤᱧᱟᱹ, ᱤᱧᱟᱹᱜ ᱫᱚ ᱟᱞᱟᱫᱟ ᱟᱠᱷᱚᱨ ᱵᱟᱹᱱᱩᱜ ᱟᱠᱟᱫ ᱛᱤᱧᱟᱹ᱾ ᱩᱱ ᱥᱚᱢᱚᱭ ᱟᱡ ᱵᱟᱵᱟᱭ ᱠᱩᱞᱤ ᱞᱮᱫᱮᱭᱟ, ᱩᱱ ᱥᱚᱢᱚᱭ ᱢᱮᱛᱟᱫᱮ ᱛᱟᱦᱮᱱᱟ, "ᱵᱟᱵᱟ, ᱟᱵᱚᱣᱟᱜ ᱫᱚ ᱥᱟᱱᱛᱟᱲᱤ ᱯᱟᱹᱨᱥᱤ ᱢᱮᱱᱟᱜ ᱟᱠᱟᱫ ᱛᱟᱵᱚᱱᱟ, ᱢᱮᱱᱠᱷᱟᱡ ᱫᱚ ᱥᱟᱱᱛᱟᱲᱤ ᱟᱠᱷᱚᱨ ᱫᱚ ᱵᱟᱹᱱᱩᱜ ᱟᱠᱟᱫ ᱛᱟᱵᱚᱱᱟ᱾" ᱩᱱᱤ ᱡᱮ ᱟᱭᱟᱜ ᱢᱚᱱᱮ ᱨᱮ ᱜᱩᱨᱞᱟᱹᱣ ᱞᱮᱱ ᱛᱟᱭᱟ, ᱚᱱᱟ ᱫᱚ ᱱᱤᱥᱪᱚᱭ ᱟᱡ ᱮ ᱵᱩᱡᱽ ᱫᱟᱲᱮᱭᱟᱜ ᱛᱟᱦᱮᱱᱟ ᱡᱮ ᱥᱟᱱᱛᱟᱲᱤ ᱯᱟᱹᱨᱥᱤ ᱨᱮᱱᱟᱜ ᱥᱟᱱᱛᱟᱲᱤ ᱨᱮᱱᱟᱜ ᱟᱞᱟᱫᱟ ᱢᱤᱫᱴᱤᱡ ᱟᱠᱷᱚᱨ ᱡᱮᱢᱚᱱ ᱛᱟᱦᱮᱱ ᱢᱟ, ᱡᱮᱢᱚᱱ ᱮᱴᱟᱜ ᱯᱟᱹᱨᱥᱤ ᱠᱚᱨᱮ ᱡᱮᱨᱚᱠᱚᱢ ᱢᱮᱱᱟᱜ ᱠᱟᱫᱟ᱾ ᱢᱮᱱᱠᱷᱟᱡ ᱡᱟᱦᱟᱸᱭ ᱠᱚᱠᱚ ᱵᱤᱨᱩᱫᱷ ᱫᱟ, ᱩᱱᱠᱩ ᱫᱚ ᱪᱮᱫ ᱦᱚᱛᱮᱡ ᱛᱮᱠᱚ ᱵᱤᱨᱩᱫᱷ ᱫᱟ, ᱵᱟᱹᱧ ᱵᱩᱡᱽ ᱫᱟᱲᱮᱭᱟᱛᱟ ᱠᱚ ᱠᱟᱱᱟ᱾ ᱪᱮᱫᱟᱜ ᱥᱮ ᱡᱟᱦᱟᱸ ᱦᱚᱛᱮᱡ ᱛᱮᱠᱚ ᱵᱤᱨᱩᱫᱷ ᱫᱟ, ᱡᱟᱦᱟᱸ ᱯᱟᱹᱨᱥᱤ, ᱡᱟᱦᱟᱸ ᱟᱠᱷᱚᱨ ᱠᱚ ᱦᱚᱛᱮᱡ ᱛᱮ, ᱚᱱᱟ ᱟᱠᱷᱚᱨ ᱠᱚᱫᱚ ᱥᱟᱱᱛᱟᱲᱤ ᱥᱟᱶᱦᱮᱫ ᱨᱮᱱᱟᱜ, ᱥᱟᱱᱛᱟᱲᱤ ᱯᱟᱹᱨᱥᱤ ᱨᱮᱱᱟᱜ ᱟᱠᱷᱚᱨ ᱫᱚ ᱵᱟᱝ ᱠᱟᱱᱟ᱾ ᱚᱱᱟ ᱦᱚᱛᱮᱡ ᱛᱮ ᱩᱱᱠᱩ ᱠᱚᱧ ᱢᱮᱛᱟ ᱠᱚᱣᱟ, ᱫᱮ ᱟᱯᱮ ᱠᱚᱫᱚ ᱟᱞᱚᱯᱮ ᱵᱤᱨᱳᱫᱷ ᱛᱟᱵᱚᱱᱟ, ᱟᱯᱮ ᱦᱚᱸ ᱠᱟᱹᱴᱤᱡ ᱵᱩᱡᱽ ᱛᱮᱱᱟᱜ ᱠᱩᱨᱩᱢᱩᱴᱩᱭ ᱛᱟᱵᱚᱱ ᱯᱮ᱾ ᱪᱮᱫᱟᱜ ᱥᱮ ᱱᱚᱣᱟ ᱚᱞ ᱪᱤᱠᱤ ᱫᱚ ᱟᱵᱚ ᱥᱟᱱᱛᱟᱲᱟᱜ, ᱥᱟᱱᱛᱟᱲ ᱯᱟᱹᱨᱥᱤ ᱨᱮᱱᱟᱜ ᱢᱤᱫᱴᱤᱡ ᱟᱠᱷᱚᱨ ᱠᱟᱱᱟ, ᱩᱯᱨᱩᱢ ᱠᱟᱱᱟ, ᱡᱟᱦᱟᱸ ᱦᱚᱛᱮᱡ ᱛᱮ ᱱᱤᱛᱚᱜ ᱫᱤᱥᱚᱢ ᱛᱟᱞᱟᱨᱮ ᱱᱚᱜᱼᱚᱭ ᱤᱧ ᱵᱟᱞ ᱥᱟᱦᱤᱛᱛᱚ ᱯᱩᱨᱚᱥᱠᱟᱨ ᱤᱧ ᱧᱟᱢᱮᱫ ᱛᱟᱵᱚᱱᱟ, ᱥᱮ ᱤᱧ ᱞᱮᱠᱟ ᱟᱨᱚ ᱞᱟᱦᱟ ᱛᱮᱦᱚᱸ ᱠᱚ ᱵᱟᱞ ᱥᱟᱦᱤᱛᱛᱚ ᱯᱩᱨᱚᱥᱠᱟᱨ ᱟᱨᱚ ᱮᱢᱟᱱ ᱯᱩᱨᱚᱥᱠᱟᱨ ᱠᱚᱠᱚ ᱧᱟᱢ ᱟᱠᱟᱫᱟ᱾ ᱟᱹᱰᱤ ᱢᱚᱡᱽ ᱤᱧ ᱟᱴᱠᱟᱨ ᱮᱫᱟ᱾ ᱦᱮᱸ, ᱱᱚᱝᱠᱟᱭ ᱧᱟᱢᱟ ᱢᱮᱱᱛᱮ ᱱᱚᱝᱠᱟ ᱫᱚ ᱵᱟᱝᱞᱮ, ᱮᱱᱛᱮᱫ ᱤᱧ ᱦᱚᱸ ᱵᱟᱹᱧ ᱢᱚᱱᱮ ᱟᱠᱟᱫ ᱛᱟᱦᱮᱱᱟ ᱡᱮ ᱚᱞ ᱫᱚᱭ ᱚᱞ ᱵᱮᱞ ᱜᱮᱭᱟ, ᱡᱮ ᱱᱩᱱᱟᱹᱜ ᱢᱟᱨᱟᱝ ᱥᱤᱨᱯᱟᱹᱭ ᱧᱟᱢᱟ ᱢᱮᱱᱛᱮ ᱚᱱᱟ ᱫᱚ ᱛᱤᱥ ᱦᱚᱸ ᱵᱟᱹᱧ ᱢᱚᱱᱮ ᱟᱠᱟᱫ ᱛᱟᱦᱮᱱᱟ᱾ ᱡᱮ ᱱᱚᱜᱼᱚᱭ ᱧᱟᱢ ᱮᱫᱟ ᱱᱤᱛᱚᱜ ᱫᱚ ᱟᱹᱰᱤ ᱠᱩᱥᱤ᱾ ᱤᱧᱟᱹᱜ ᱢᱚᱱᱮ ᱫᱚ ᱡᱮ ᱜᱤᱫᱽᱨᱟᱹ ᱦᱚᱸ ᱚᱱᱠᱟ ᱠᱤᱱ ᱵᱮᱱᱟᱜ ᱢᱟ ᱟᱡ ᱵᱟᱵᱟ ᱞᱮᱠᱟ᱾ ᱛᱚᱵᱮ ᱵᱟᱹᱵᱩ ᱫᱚ ᱱᱤᱛᱚᱜ ᱟᱡ ᱦᱚᱸ ᱠᱟᱹᱴᱤᱡ ᱠᱷᱚᱱ ᱜᱮ, ᱟᱡ ᱦᱚᱸ ᱱᱚᱜᱼᱚᱭ 6 ᱠᱷᱚᱱ ᱜᱮ ᱱᱤᱛᱚᱜ 8 ᱨᱮ ᱯᱟᱲᱦᱟᱜ ᱠᱟᱱᱟ, ᱟᱡ ᱦᱚᱸ ᱚᱞ ᱵᱮᱞ ᱮ ᱮᱦᱚᱵ ᱟᱠᱟᱫ ᱜᱮᱭᱟ᱾ ᱟᱡ ᱵᱟᱵᱟ ᱧᱮᱞ ᱛᱮᱦᱚᱸ ᱥᱮ ᱡᱮ ᱤᱧ ᱦᱚᱸᱧ ᱚᱞᱟ, ᱪᱮᱫ ᱞᱮᱠᱟ ᱵᱟᱵᱟᱭ ᱚᱞ ᱮᱫᱟ, ᱤᱧ ᱦᱚᱸᱧ ᱚᱞ ᱞᱮᱜᱟᱭᱟ ᱫᱮᱠᱷᱤ ᱪᱮᱫ ᱞᱮᱠᱟ ᱦᱩᱭᱩᱜᱼᱟ᱾ ᱛᱚᱵᱮ ᱩᱱᱤ ᱦᱚᱸᱭ ᱚᱞ ᱟᱠᱟᱫ ᱜᱮᱭᱟ᱾ ᱛᱚᱵᱮ ᱜᱤᱫᱽᱨᱟᱹᱣᱟᱜ ᱤᱪᱪᱷᱟᱹ, ᱛᱚᱵᱮ ᱚᱱᱟ, ᱱᱚᱣᱟ ᱵᱟᱝ, ᱟᱵᱚ ᱤᱭᱟᱹᱛᱮ ᱚᱞ ᱯᱟᱲᱦᱟᱣ ᱞᱮᱠᱷᱟᱱ ᱢᱟ ᱵᱷᱟᱹᱜᱤ ᱜᱮ ᱦᱩᱭᱩᱜᱼᱟ, ᱠᱤᱱᱛᱩ ᱟᱵᱚ ᱱᱚᱣᱟ ᱥᱩᱨ ᱠᱚᱨᱮ ᱫᱚ ᱥᱠᱩᱞ ᱠᱚ ᱵᱟᱹᱱᱩᱜ ᱟᱠᱟᱫᱟ, ᱢᱟᱱᱮ ᱥᱟᱱᱛᱟᱞᱤ ᱢᱤᱰᱤᱭᱟᱢ ᱥᱠᱩᱞ ᱦᱚᱸ ᱵᱟᱹᱱᱩᱜ ᱟᱠᱟᱫᱟ, ᱥᱮ ᱱᱚᱣᱟ ᱥᱠᱩᱞ ᱠᱚᱨᱮ ᱦᱚᱸ ᱚᱞᱪᱤᱠᱤ, ᱢᱟᱱᱮ ᱥᱟᱱᱛᱟᱞᱤ ᱥᱟᱵᱡᱮᱠᱴ ᱫᱚ ᱵᱟᱹᱱᱩᱜ ᱟᱠᱟᱫᱟ᱾ ᱤᱧ ᱫᱚ ᱟᱹᱰᱤ ᱢᱚᱡᱽ ᱜᱮ ᱟᱴᱠᱟᱨ ᱫᱤ, ᱟᱨ ᱤᱧ ᱫᱚᱢᱮ ᱠᱷᱩᱥᱤ ᱵᱩᱡᱷᱟᱹᱣ ᱫᱤ ᱡᱮ ᱤᱧ ᱵᱟᱵᱟ ᱱᱚᱝᱠᱟᱱᱟᱜ ᱥᱤᱨᱯᱟᱹ ᱧᱟᱢ ᱫᱟᱭ᱾ ᱦᱮᱸ, ᱤᱧ ᱫᱚ ᱚᱞ ᱫᱤ ᱱᱚᱣᱟ ᱚᱱᱚᱬᱦᱮ ᱠᱚ ᱟᱨ ᱜᱚᱞᱯᱷᱚ ᱠᱚ, ᱠᱟᱹᱦᱱᱤ ᱠᱚ, ᱟᱨ ᱦᱟᱱᱟ ᱯᱟᱥᱟᱯᱟᱥᱤ ᱤᱧ ᱫᱚ ᱢᱤᱫᱴᱤᱝ ᱥᱟᱭᱮᱱᱴᱤᱥᱴ ᱵᱮᱱᱟᱜ ᱨᱮᱱᱟᱜ ᱤᱪᱪᱷᱟᱹ ᱦᱮᱱᱟᱜ ᱛᱤᱧᱟᱹ᱾ ᱟᱨ ᱦᱟᱱᱟ ᱯᱟᱥᱟᱯᱟᱥᱤ ᱵᱚᱞ ᱦᱚᱸ ᱠᱷᱮᱞ ᱜᱮ, ᱯᱷᱩᱴᱵᱚᱞ ᱠᱚᱦᱚᱸ᱾ ᱟᱫᱚ ᱦᱟᱱᱟ ᱯᱟᱥᱟᱯᱟᱥᱤ ᱯᱷᱩᱴᱵᱚᱞ ᱯᱞᱮᱭᱟᱨ ᱦᱚᱸ ᱵᱮᱱᱟᱜ ᱥᱟᱱᱟᱧ ᱠᱟᱱᱟ᱾ ᱠᱮᱰᱤᱝ ᱯᱨᱚᱛᱷᱚᱢᱵᱟᱨ ᱱᱚᱝᱠᱟᱱᱟᱜ ᱥᱤᱨᱯᱟᱹ ᱧᱟᱢ ᱫᱟᱭ᱾ ᱟᱨ ᱪᱮᱫ ᱨᱮᱢ ᱯᱟᱲᱦᱟᱜ ᱠᱟᱱᱟ ᱟᱨ ᱟᱢ ᱵᱷᱚᱵᱤᱥᱥᱚᱛ ᱨᱮ ᱪᱤᱞᱤ ᱵᱮᱱᱟᱣ ᱥᱟᱱᱟᱭᱮᱫ ᱢᱮᱭᱟ? ᱤᱧ ᱫᱚ ᱠᱞᱟᱥ 5 ᱨᱮ ᱯᱟᱲᱦᱟᱜ ᱠᱟᱹᱱᱟᱹᱧ᱾ ᱟᱨ ᱟᱞᱮ ᱥᱠᱩᱞ ᱨᱮᱭᱟᱜ ᱧᱩᱛᱩᱢ ᱫᱚ ᱠᱟᱱᱟ ᱥᱤᱸᱫᱽᱨᱤ ᱦᱟᱭ ᱥᱠᱩᱞ᱾ ᱟᱨ ᱤᱧ ᱢᱟᱨᱟᱝ ᱠᱟᱛᱮᱫ ᱫᱚ ᱵᱮᱱᱟᱜ ᱥᱟᱱᱟᱧ ᱠᱟᱱᱟ ᱢᱤᱫᱴᱤᱡ ᱰᱟᱠᱛᱟᱨ᱾